পঞ্চায়েত ভোট ঘোষণা হতেই বিজেপি ও সিপিএম এর বড় মাপের ঘরে ভাঙন ধরালো শাসক দল তৃণমূল। রবিবার ঝাড়গ্রাম জেলার গোপীবল্লভপুর 1 নম্বর ব্লকের ছাতিনাশোল এসি হাইস্কুলে তৃণমূলের ব্লক কমিটি ও অঞ্চল কমিটির বৈঠক শেষে আলমপুর 6 নম্বর অঞ্চলের বিজেপির পঞ্চায়েত সদস্য তথা কুর্চামঠ বুথ বিজেপির সভাপতি কমল বেসরা এবং বিজেপি নেতা রাসবিহারী ঘোষের নেতৃত্বে 400 জন ও সরিষা 4 নম্বর থেকে 200 জন বিজেপি তৃণমূলে যোগদান করলেন। তাদের হাতে তৃণমূলের দলীয় পতাকা তুলে দিলেন ঝাড়গ্রাম জেলা তৃণমূলের সভাপতি তথা নয়গ্রামের বিধায়ক দুলাল মুর্মু, সাধারণ সম্পাদক লোকেশ কর, গোপীবল্লভপুর 1 নম্বর ব্লক তৃণমূলের যুব সভাপতি হেমন্ত ঘোষ, যুব সভাপতি সত্যকাম পট্টনায়ক সহ গুরুত্বপূর্ণ নেতৃত্বরা। ᱞᱟᱦᱟᱛᱮ ᱡᱮᱦᱮᱛᱩ ᱵᱤᱡᱮᱯᱤ ᱠᱚ ᱛᱟᱦᱮᱸ ᱠᱟᱱᱟ, ᱵᱤᱡᱮᱯᱤ ᱜᱮ ᱱᱚᱣᱟ ᱯᱚᱧᱪᱟᱭᱮᱛ ᱥᱚᱢᱤᱛᱤ ᱦᱟᱢᱮᱴ ᱞᱮᱫᱟᱭ, ᱫᱚᱠᱷᱚᱞ ᱨᱮ ᱫᱚᱦᱚ ᱞᱮᱫᱟᱭ᱾ ᱢᱮᱱᱠᱷᱟᱱ ᱵᱤᱡᱮᱯᱤ ᱡᱟᱦᱟᱸ ᱞᱮᱠᱟ ᱮᱲᱮ ᱠᱟᱛᱷᱟ ᱠᱚ ᱨᱚᱲ ᱛᱟᱦᱮᱸᱫ ᱠᱚ, ᱛᱷᱩᱛᱤ ᱛᱟᱦᱮᱸᱫ ᱠᱚ, ᱦᱟᱱᱟ ᱠᱚ ᱠᱚᱨᱟᱣ ᱟᱠᱚᱣᱟ, ᱱᱟᱣᱟ ᱠᱚ ᱠᱚᱨᱟᱣ ᱟᱠᱚᱣᱟ, ᱚᱲᱟᱜ ᱫᱩᱣᱟᱹᱨ, ᱟᱭᱢᱟ ᱠᱟᱛᱷᱟ ᱠᱚ ᱞᱟᱹᱭᱟᱫ ᱠᱚ ᱛᱟᱦᱮᱸᱫ ᱠᱚ, ᱨᱚᱲᱟᱫ ᱠᱚ ᱛᱟᱦᱮᱸᱫ ᱠᱚ, ᱪᱟᱹᱠᱨᱤ ᱵᱟᱹᱠᱨᱤ ᱠᱷᱚᱱ ᱮᱛᱚᱦᱚᱵ ᱠᱟᱛᱮᱫ ᱥᱟᱱᱟᱢᱟᱜ ᱠᱟᱛᱷᱟ ᱠᱚ ᱟᱥᱟ ᱠᱚ ᱮᱢᱟᱫ ᱠᱚ ᱛᱟᱦᱮᱸᱫ᱾ ᱢᱮᱱᱠᱷᱟᱱ ᱠᱚ ᱵᱩᱡᱷᱟᱹᱣ ᱠᱮᱫᱟ ᱡᱮ ᱪᱮᱫ ᱦᱚᱸ ᱵᱟᱠᱚ, ᱵᱤᱡᱮᱯᱤ ᱥᱩᱫᱷᱩ ᱮᱲᱮ ᱠᱟᱛᱷᱟ ᱠᱚ ᱞᱟᱹᱭ, ᱪᱮᱫ ᱦᱚᱸ ᱵᱟᱝ ᱠᱚ ᱧᱟᱢ ᱞᱮᱫᱟ᱾ ᱟᱨ ᱩᱱᱠᱩᱣᱟᱜ ᱱᱚᱣᱟ ᱮᱲᱮ ᱵᱩᱲᱩᱡ ᱠᱟᱛᱷᱟ ᱥᱟᱵ ᱧᱟᱢ ᱠᱷᱟᱹᱛᱤᱨ ᱦᱤᱡᱩᱜ ᱠᱟᱱ ᱡᱮᱦᱮᱛᱩ ᱱᱤᱨᱵᱟᱪᱚᱱ ᱥᱮ ᱵᱷᱳᱴ ᱦᱮᱯᱨᱟᱣ ᱢᱮᱱᱟᱜᱼᱟ, ᱚᱱᱟᱛᱮ ᱟᱫᱚ ᱵᱟᱝᱟ, ᱵᱤᱡᱮᱯᱤ ᱯᱟᱨᱴᱤ ᱫᱚ ᱵᱟᱝᱟ, ᱡᱮ ᱫᱤᱫᱤ ᱥᱟᱞᱟᱜ ᱜᱮ ᱛᱟᱦᱮᱸ ᱦᱩᱭᱩᱜᱼᱟ, ᱢᱚᱢᱚᱛᱟ ᱵᱚᱱᱫᱳᱯᱟᱫᱽᱫᱷᱟᱭ ᱥᱟᱞᱟᱜ ᱜᱮ ᱛᱟᱦᱮᱸ ᱦᱩᱭᱩᱜᱼᱟ᱾ ᱚᱱᱟᱛᱮ ᱥᱟᱱᱟᱢ ᱠᱚ ᱨᱟᱹᱥᱠᱟᱹ ᱥᱟᱞᱟᱜ ᱡᱩᱢᱤᱫ ᱠᱟᱛᱮ ᱛᱨᱤᱱᱢᱩᱞ ᱠᱚᱝᱜᱨᱮᱥ ᱨᱮ ᱠᱚ ᱢᱮᱥᱟᱭᱮᱱᱟ᱾ ᱯᱚᱛᱟᱠᱟ ᱠᱚ ᱥᱟᱵ ᱠᱟᱛᱮ ᱢᱚᱢᱚᱛᱟ ᱫᱤᱫᱤᱭᱟᱜ ᱡᱤᱛᱠᱟᱹᱨ ᱞᱟᱹᱭ ᱠᱟᱛᱮ ᱥᱟᱱᱟᱢ ᱟᱹᱰᱤ ᱨᱟᱹᱥᱠᱟᱹ ᱥᱟᱞᱟᱜ ᱢᱚᱡᱽ ᱛᱮ ᱛᱮᱦᱮᱧᱟᱜ ᱱᱚᱣᱟ ᱜᱟᱞᱚᱪ ᱟᱠᱷᱲᱟ ᱨᱮ ᱩᱱᱠᱩ ᱦᱚᱸᱠᱚ ᱥᱮᱞᱮᱫ ᱮᱱᱟ᱾ ᱟᱨ ᱥᱮᱞᱮᱫ ᱠᱟᱛᱮ ᱱᱚᱣᱟ ᱫᱚᱞ ᱨᱮ ᱛᱟᱦᱮᱸ ᱠᱟᱛᱮ ᱦᱟᱯᱮᱱ ᱫᱤᱱ ᱡᱟᱦᱟᱸ ᱞᱮᱠᱟ ᱥᱚᱨᱠᱟᱨᱟᱜ ᱜᱚᱲᱚ ᱥᱚᱯᱚᱦᱚᱫ ᱥᱮ ᱥᱩᱡᱳᱜᱽ ᱥᱩᱵᱤᱫᱷᱟ ᱢᱮᱱᱟᱜᱼᱟ, ᱚᱱᱟ ᱠᱚᱦᱚᱸ ᱠᱚ ᱦᱟᱛᱟᱣ ᱞᱟᱹᱜᱤᱫ ᱠᱚ ᱠᱤᱨᱟᱹ ᱠᱚ ᱦᱟᱛᱟᱣ ᱠᱮᱫᱟ᱾